ᱱᱚᱣᱟ ᱯᱟᱴᱟᱵᱤᱸᱫᱷᱟᱹ ᱨᱮ ᱡᱟᱦᱟᱸ ᱜᱮᱢ ᱧᱟᱢᱟ ᱯᱟᱱᱛᱮᱭᱟ, ᱚᱱᱟ ᱜᱮ ᱧᱟᱢᱚᱜᱼᱟ, ᱟᱨ ᱡᱟᱦᱟᱸ ᱜᱮᱢ ᱟᱹᱠᱷᱨᱤᱧᱟ, ᱚᱱᱟ ᱜᱮ ᱫᱟᱢᱚᱜᱼᱟ᱾ ᱱᱩᱱᱟᱹᱜ ᱢᱟᱨᱟᱝ ᱫᱟᱲᱮ ᱡᱩᱫᱤ ᱠᱳᱞᱠᱟᱛᱟ ᱨᱮᱠᱚ ᱠᱟᱞᱠᱟᱞᱟᱣ ᱠᱚᱜᱼᱟ, ᱯᱟᱴᱟᱵᱤᱸᱫᱷᱟᱹ ᱨᱮ ᱡᱟᱦᱟᱸ ᱛᱤᱱᱟᱹᱜ ᱵᱚ ᱡᱟᱣᱨᱟ ᱟᱠᱟᱱᱟ, ᱱᱩᱱᱟᱹᱜ ᱦᱚᱲ ᱡᱩᱫᱤ ᱠᱳᱞᱠᱟᱛᱟ ᱨᱮᱵᱚᱱ ᱠᱟᱞᱠᱟᱞᱟᱣ ᱠᱚᱜᱼᱟ, ᱛᱟᱦᱞᱮ ᱨᱟᱭᱴᱟᱨᱥ ᱵᱤᱞᱰᱤᱝ ᱫᱚ ᱦᱤᱞᱟᱹᱣ ᱠᱚᱜᱼᱟ, ᱟᱨ ᱯᱟᱞᱮᱱᱚᱜ ᱥᱟᱹᱨᱤ ᱫᱷᱚᱨᱚᱢ ᱫᱚ ᱤᱱᱟᱹ ᱦᱤᱞᱳᱜ ᱜᱮ ᱢᱟ ᱜᱚᱡ ᱵᱚ ᱧᱟᱢ ᱠᱮᱭᱟ᱾ ᱱᱩᱱᱟᱹᱜ ᱡᱟᱣᱨᱟ ᱟᱠᱟᱱ ᱦᱚᱲ ᱡᱩᱫᱤ ᱫᱤᱞᱞᱤ ᱨᱮᱵᱚᱱ ᱫᱩᱞ ᱫᱩᱞᱟᱹᱣ ᱠᱮᱭᱟ, ᱛᱟᱦᱞᱮ ᱫᱨᱚᱯᱚᱫᱤ ᱢᱩᱨᱢᱩ ᱨᱟᱥᱴᱨᱚᱯᱚᱛᱤ ᱫᱚ ᱤᱱᱟᱹ ᱦᱤᱞᱳᱜ ᱜᱮ ᱥᱟᱹᱨᱤ ᱫᱷᱚᱨᱚᱢ ᱚᱱᱟ ᱠᱳᱰ ᱫᱚ ᱮᱢᱟ ᱵᱚᱱ ᱠᱚᱜᱼᱟ᱾ ᱟᱨ ᱚᱱᱟ ᱤᱱᱰᱤᱭᱟᱱ ᱠᱟᱨᱮᱱᱥᱤ ᱨᱮᱫᱚ, ᱚᱱᱟ ᱨᱮᱫᱚ ᱚᱞ ᱪᱤᱠᱤ ᱛᱮ ᱚᱞ ᱠᱚᱜᱼᱟ᱾ ᱟᱨ ᱟᱵᱚ ᱦᱚᱸ, ᱢᱟᱱᱮ, ᱥᱤᱫᱩ ᱠᱟᱹᱱᱦᱩ, ᱦᱩᱞ ᱢᱟᱦᱟ, ᱵᱟᱵᱟ ᱛᱤᱞᱠᱟᱹ ᱢᱟᱹᱡᱷᱤ ᱫᱚ ᱱᱟᱜᱟᱢ ᱨᱮᱠᱚ ᱚᱞ ᱠᱮᱭᱟ᱾ ᱱᱚᱣᱟ ᱫᱚ ᱟᱹᱫᱤᱵᱟᱹᱥᱤᱭᱟᱜ ᱫᱷᱳᱨᱡᱚ ᱨᱮᱭᱟᱜ ᱥᱚᱠᱛᱤ ᱨᱮᱭᱟᱜ ᱯᱚᱨᱤᱪᱚᱭ ᱠᱟᱱᱟ ᱡᱮ ᱢᱤᱫᱴᱟᱝ ᱥᱤᱯᱟᱹᱦᱤ ᱵᱤᱱᱟᱹ ᱥᱤᱯᱟᱹᱦᱤ ᱛᱮᱜᱮ ᱱᱚᱰᱮ ᱞᱚᱠᱷᱚ ᱞᱚᱠᱷᱚ 3-4 ᱞᱟᱠᱷ ᱦᱚᱲ without military, without law and order, without কোনো পুলিশ সিস্টেম, নিজেই সেলফ সিস্টেমে এই আদিবাসীর একটা উদাহরণ। বিনা পুলিশ সিস্টেম থেকে ᱱᱚᱝᱠᱟ ᱡᱤᱱᱤᱥ᱾ ᱵᱟᱹᱧ ᱟᱹᱲᱛᱤ ᱟᱯᱮ ᱠᱟᱱᱟ, ᱢᱟᱛᱠᱚᱢ ᱨᱟᱥᱟ ᱢᱟ ᱟᱵᱚ ᱢᱟ ᱯᱟᱹᱨᱣᱟᱹ ᱵᱚ ᱞᱟᱹᱭᱟ, ᱢᱮᱱᱠᱷᱟᱱ ᱱᱚᱣᱟ ᱢᱟᱛᱠᱚᱢ ᱨᱟᱥᱟ ᱫᱚ ᱢᱚᱫᱷᱩᱥᱟᱞᱟ᱾ ᱰᱟᱠᱛᱟᱨ ᱦᱚᱨᱤᱵᱚᱝᱥ ᱨᱟᱭ ᱵᱚᱪᱪᱚᱱ, ᱚᱢᱤᱛᱟᱵᱷ ᱵᱚᱪᱪᱚᱱ ᱟᱡ ᱵᱟᱵᱟ, ᱱᱚᱣᱟ ᱫᱚᱭ ᱚᱞ ᱞᱮᱫᱟ ᱦᱤᱱᱫᱤ ᱛᱮ ᱡᱚᱛᱚ ᱠᱷᱚᱱᱟᱜ ᱥᱚᱨᱮᱥ, ᱟᱨ ᱱᱚᱣᱟ ᱫᱚᱧ ᱛᱚᱨᱡᱚᱢᱟ ᱠᱮᱫᱟ ᱢᱟᱛᱠᱚᱢ ᱨᱟᱥᱟ᱾ ᱟᱨ 2017 ᱨᱮᱫᱚ ᱵᱷᱟᱨᱚᱛ ᱥᱚᱨᱠᱟᱨ ᱯᱟᱦᱴᱟ ᱠᱷᱚᱱ ᱥᱟᱦᱤᱛᱛᱚ ᱮᱠᱟᱰᱮᱢᱤ ᱥᱤᱨᱯᱟᱹ ᱫᱚ ᱤᱧ ᱧᱟᱢ ᱟᱠᱟᱫᱟ᱾ ᱱᱚᱣᱟ ᱫᱚ ᱤᱧᱟᱹᱜ ᱫᱚ ᱵᱟᱝᱟ, ᱛᱟᱢᱟᱢ ᱚᱱᱚᱞᱤᱭᱟᱹ ᱟᱨ ᱥᱟᱶᱦᱮᱫ ᱠᱚ ᱡᱚᱱᱚ ᱩᱱᱠᱩ ᱞᱟᱹᱜᱤᱫ ᱟᱹᱰᱤ ᱢᱟᱨᱟᱝ ᱧᱩᱛᱩᱢᱟᱱ᱾ ᱤᱧ ᱫᱚᱧ ᱯᱨᱚᱪᱟᱨ ᱯᱨᱚᱥᱟᱨ ᱞᱮᱫᱮᱭᱟ ᱟᱵᱚᱨᱮᱱ ᱢᱟᱹᱱᱤᱡ ᱫᱨᱚᱯᱚᱫᱤ ᱢᱩᱨᱢᱩ ᱟᱨ ᱩᱱᱤᱭᱟᱜ ᱡᱤᱵᱚᱱ ᱠᱟᱛᱷᱟ ᱫᱚ ᱱᱤᱱᱟᱹᱜ ᱟᱠᱷᱚᱨ ᱛᱮᱜᱮᱧ ᱚᱞ ᱯᱩᱨᱟᱹᱣ ᱠᱮᱫᱮᱭᱟ᱾ ᱟᱨ 25 ᱛᱟᱹᱨᱤᱠᱷ ᱤᱧ ᱪᱟᱞᱟᱣ ᱞᱮᱱᱟ ᱨᱟᱥᱴᱨᱚᱯᱚᱛᱤ ᱵᱷᱚᱵᱚᱱ, ᱟᱨ ᱱᱚᱣᱟ ᱨᱤᱧ ᱚᱞ ᱟᱠᱟᱫᱟ, ᱚᱱᱟ ᱠᱟᱛᱷᱟ ᱜᱤᱧ ᱞᱟᱹᱭ ᱥᱚᱫᱚᱨᱮᱫᱟ᱾ ᱱᱚᱣᱟ ᱨᱤᱧ ᱚᱞ ᱟᱠᱟᱫᱟ, ᱵᱷᱟᱨᱚᱛ ᱫᱤᱥᱚᱢ ᱨᱤᱱᱤᱡ ᱤᱧ ᱟᱹᱫᱤᱢ, ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ᱾ ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱥᱤᱫᱩ ᱠᱟᱹᱱᱦᱩ ᱛᱤᱞᱠᱟᱹ ᱵᱤᱨᱥᱟ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ᱾ ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱᱟ ᱯᱷᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮ ᱡᱟᱨᱟ ᱢᱚᱨᱮ ᱱᱟ, ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱤᱱ ᱵᱤᱨ, ᱟᱨ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱱᱚᱝᱠᱟ ᱟᱭᱢᱟ ᱚᱱᱚᱞᱤᱭᱟᱹᱧ ᱚᱞ ᱟᱠᱟᱫᱟ, ᱟᱹᱰᱤ ᱟᱭᱢᱟ᱾ ᱛᱮᱦᱮᱧ ᱤᱧ 50 ᱵᱚᱪᱷᱚᱨ ᱠᱷᱚᱡᱟᱜ ᱢᱤᱫ ᱜᱤᱫᱽᱨᱟᱹ ᱠᱷᱚᱡᱟᱜ ᱤᱧ ᱨᱚᱲ ᱟᱹᱜᱩ ᱟᱠᱟᱫᱟ, ᱚᱞ ᱟᱹᱜᱩ ᱟᱠᱟᱫᱟᱹᱧ᱾ ᱟᱨ ᱱᱚᱰᱮ ᱢᱤᱫ ᱜᱤᱫᱽᱨᱟᱹ ᱠᱷᱚᱱᱤᱧ ᱟᱸᱡᱚᱢ ᱞᱮᱫᱟ ᱯᱟᱴᱟᱵᱤᱸᱫᱷᱟᱹ᱾ ᱢᱮᱱᱠᱷᱟᱱ ᱱᱚᱰᱮ ᱨᱮᱭᱟᱜ ᱡᱟᱠ ᱡᱚᱢᱚᱠ ᱫᱚ ᱵᱷᱮᱜᱟᱨ ᱜᱮᱭᱟ᱾ ᱱᱚᱰᱮ ᱨᱮᱭᱟᱜ ᱚᱱᱩᱥᱟᱥᱚᱱ, ᱱᱤᱭᱚᱢ ᱠᱟᱹᱱᱩᱱ ᱵᱷᱮᱜᱟᱨ ᱜᱮᱭᱟ᱾ ᱱᱚᱰᱮ ᱡᱩᱫᱤ ᱦᱩᱭ ᱠᱚᱜᱼᱟ, ᱱᱚᱣᱟ ᱡᱟᱭᱜᱟ ᱫᱚ ᱤᱧ ᱫᱚ ᱱᱚᱣᱟ ᱠᱤᱛᱟᱹᱵ ᱛᱮᱫᱚᱧ ᱧᱩᱛᱩᱢ ᱟᱠᱟᱫᱼᱟ ᱥᱟᱱᱛᱟᱲ ᱠᱚᱣᱟᱜ, ᱱᱚᱣᱟ ᱫᱚ ᱢᱤᱫᱴᱟᱝ ᱤᱭᱟᱹ ᱠᱟᱱᱟ, ᱥᱟᱱᱛᱟᱲ ᱠᱚᱣᱟᱜ ᱪᱮᱫ ᱠᱚ ᱢᱮᱱᱟ, ᱦᱟᱱᱠᱩ ᱦᱤᱱᱫᱩ ᱠᱚᱣᱟᱜ ᱢᱮᱱ ᱫᱚᱠᱚ ᱤᱭᱟᱹ, ᱦᱮᱸ? ᱵᱟᱝᱜᱮ᱾ ᱟᱨᱮ ᱥᱟᱱᱛᱟᱲ, ᱦᱤᱱᱫᱩ ᱠᱚᱣᱟᱜ ᱢᱮᱱᱟᱜᱼᱟ, ᱦᱟᱱᱮ ᱡᱟᱣᱨᱟ ᱫᱚᱠᱚ ᱦᱤᱱᱫᱩ ᱢᱤᱞᱚᱱ ᱥᱚᱢᱢᱮᱞᱚᱱ ᱥᱚᱝᱜᱚᱢ ᱠᱩᱢᱵᱷᱚ ᱢᱮᱞᱟ, ᱦᱤᱱᱫᱩ ᱠᱚᱣᱟᱜ ᱠᱩᱢᱵᱷᱚ ᱢᱮᱞᱟ, ᱱᱚᱣᱟ ᱠᱤᱛᱟᱹᱵ ᱨᱮᱧ ᱚᱞ ᱟᱠᱟᱫ ᱥᱟᱱᱛᱟᱲ ᱠᱚᱣᱟᱜ ᱠᱩᱢᱵᱷᱚ ᱢᱮᱞᱟ᱾ ᱱᱚᱣᱟ ᱫᱚ ᱚᱱᱟ ᱠᱟᱱᱟ ᱡᱮ ᱯᱟᱱᱛᱮ ᱞᱮᱠᱷᱟᱱ ᱧᱟᱢᱚᱜᱼᱟ, ᱟᱹᱠᱷᱨᱤᱧ ᱞᱮᱠᱷᱟᱱ ᱫᱟᱢᱚᱜᱼᱟ᱾ ᱱᱚᱣᱟ ᱯᱟᱴᱟᱵᱤᱸᱫᱷᱟᱹ ᱨᱮ ᱡᱟᱦᱟᱸ ᱜᱮᱢ ᱧᱟᱢᱟ ᱯᱟᱱᱛᱮᱭᱟ, ᱚᱱᱟ ᱜᱮ ᱧᱟᱢᱚᱜᱼᱟ, ᱟᱨ ᱡᱟᱦᱟᱸ ᱜᱮᱢ ᱟᱹᱠᱷᱨᱤᱧᱟ, ᱚᱱᱟ ᱜᱮ ᱫᱟᱢᱚᱜᱼᱟ᱾ ᱱᱚᱣᱟ ᱰᱤᱥᱤᱯᱞᱤᱱ ᱜᱮ ᱱᱚᱣᱟ ᱫᱷᱟᱹᱨᱛᱤ ᱡᱟᱠᱟᱛ ᱫᱚᱨᱠᱟᱨᱚᱜ ᱠᱟᱱᱟ᱾ ᱡᱟᱦᱟᱸ ᱨᱮ ᱯᱟᱹᱦᱤᱞ ᱥᱮᱫᱟᱭ ᱠᱚ ᱯᱟᱛᱟ ᱛᱟᱦᱮᱱ, ᱚᱱᱟ ᱯᱮ ᱥᱤᱧ ᱯᱮ ᱧᱤᱫᱟᱹ ᱮᱱᱮᱡ ᱟᱠᱟ, ᱥᱮᱨᱮᱧ ᱟᱠᱟ, ᱟᱨ ᱠᱚ ᱥᱮᱨᱮᱧ ᱛᱟᱦᱮᱱ, ᱮᱱᱮᱡ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟ ᱤᱧᱟ ᱨᱟᱨᱟ ᱥᱮᱨᱮᱧ᱾ ᱥᱮᱫᱟᱭ ᱨᱮᱠᱚ ᱥᱮᱨᱮᱧ ᱟᱠᱟᱫᱼᱟ᱾ ᱢᱮᱱᱠᱷᱟᱱ ᱱᱚᱰᱮ ᱫᱚ ᱥᱮᱛᱟᱜ ᱨᱮ ᱦᱤᱡᱩᱜ ᱢᱮ ᱟᱨ ᱞᱟᱡ ᱯᱮᱨᱮᱡ ᱫᱟᱠᱟ ᱡᱚᱢ ᱢᱮ ᱟᱨ ᱞᱩᱛᱩᱨ ᱯᱮᱨᱮᱡ ᱟᱸᱡᱚᱢ ᱢᱮ᱾ ᱥᱮᱛᱟᱜ ᱨᱮ ᱦᱤᱡᱩᱜ ᱢᱮ, ᱞᱟᱡ ᱯᱮᱨᱮᱡ ᱫᱟᱠᱟ ᱡᱚᱢ ᱢᱮ ᱟᱨ ᱞᱩᱛᱩᱨ ᱯᱮᱨᱮᱡ ᱱᱚᱣᱟ ᱥᱴᱮᱡ ᱠᱟᱛᱷᱟ ᱟᱸᱡᱚᱢ ᱢᱮ᱾ ᱛᱚ ᱟᱸᱡᱚᱢ ᱠᱟᱛᱮ ᱪᱟᱞᱟᱜ ᱯᱮ ᱵᱟᱨ ᱯᱮ ᱠᱟᱛᱷᱟ᱾ ᱟᱵᱚ ᱟᱹᱫᱤᱢ ᱠᱷᱮᱨᱣᱟᱞ ᱵᱚᱝᱥᱚ ᱥᱟᱱᱛᱟᱲ ᱵᱤᱨᱳᱫᱷ 1855 ᱨᱮ ᱦᱩᱞ ᱞᱮᱱᱟ ᱥᱟᱱᱛᱟᱲ ᱦᱩᱞ᱾ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱚ ᱡᱤᱣᱤ ᱠᱚ ᱮᱢ ᱞᱮᱱ, ᱯᱷᱟᱸᱥᱤ ᱞᱮᱫ ᱠᱚᱣᱟ ᱠᱚ ᱤᱝᱨᱮᱡᱽ᱾ ᱢᱮᱱᱠᱷᱟᱱ ᱱᱚᱣᱟᱧ ᱩᱭᱦᱟᱹᱨ ᱟᱠᱚ ᱠᱟᱱᱟ, ᱚᱠᱟ ᱦᱤᱞᱳᱜ ᱜᱮ ᱫᱨᱳᱯᱚᱫᱤ ᱢᱩᱨᱢᱩ ᱵᱷᱟᱨᱚᱛ ᱨᱤᱱᱤᱡ ᱯᱳᱭᱞᱳ ᱱᱟᱜᱟᱨᱤᱭᱟᱹ ᱪᱟᱞᱟᱜᱼᱟᱭ ᱜᱨᱮᱴ ᱵᱨᱤᱴᱮᱱ, ᱩᱱ ᱫᱚ 200 ᱵᱚᱪᱷᱚᱨ ᱞᱟᱦᱟ ᱨᱮᱭᱟᱜ ᱩᱱᱠᱩ ᱤᱝᱨᱮᱡᱽ ᱠᱚ ᱩᱭᱦᱟᱹᱨᱟ, ᱡᱮ ᱱᱩᱭ ᱫᱨᱚᱯᱚᱫᱤ ᱢᱩᱨᱢᱩ ᱫᱚ ᱵᱷᱟᱨᱚᱛ ᱨᱤᱱ ᱩᱱᱤ ᱟᱹᱫᱤᱵᱟᱹᱥᱤ ᱨᱤᱱ ᱢᱟᱭᱟᱢ ᱥᱟᱨᱮᱡ ᱦᱚᱲ ᱠᱟᱱᱟᱭ, ᱢᱟᱭᱟᱢ ᱛᱮ ᱯᱟᱨᱪᱟᱣ ᱦᱚᱲ ᱠᱟᱱᱟᱭ, ᱡᱟᱦᱟᱸ ᱥᱤᱫᱩ, ᱠᱟᱹᱱᱦᱩ, ᱪᱟᱸᱫᱽ ᱢᱩᱨᱢᱩ, ᱱᱩᱠᱩ ᱢᱩᱨᱢᱩ ᱨᱤᱱ ᱵᱚᱝᱥᱚ ᱜᱮ ᱱᱩᱭ ᱫᱚ, ᱱᱩᱭ ᱫᱨᱚᱯᱚᱫᱤ ᱢᱩᱨᱢᱩᱭ ᱥᱮᱴᱮᱨ ᱟᱠᱟᱱᱟ᱾ ᱟᱨ ᱱᱩᱠᱩ ᱜᱮᱵᱚ ᱜᱚᱡ ᱞᱮᱫ ᱠᱚᱣᱟ, ᱟᱨ ᱱᱩᱠᱩ ᱥᱮᱫ ᱵᱚ ᱛᱟᱯᱟᱢ ᱛᱩᱯᱩᱫ ᱞᱮᱱᱟ, ᱟᱨ ᱱᱩᱠᱩ ᱜᱮᱵᱚᱱ ᱯᱷᱟᱸᱥᱤ ᱞᱮᱫ ᱠᱚᱣᱟ᱾ ᱩᱱᱤ ᱨᱤᱱ ᱵᱷᱟᱨᱚᱛ ᱨᱤᱱ ᱨᱟᱥᱴᱨᱚᱯᱚᱛᱤ ᱜᱨᱮᱴ ᱵᱨᱤᱴᱮᱱ ᱮ ᱦᱮᱡ ᱟᱠᱟᱱᱟ, ᱩᱱᱤ ᱫᱚ ᱢᱟᱹᱱ ᱟᱨ ᱥᱚᱢᱢᱟᱱ ᱦᱚᱸᱭ ᱧᱟᱢᱟ᱾ ᱛᱚᱵᱮ ᱟᱨᱦᱚᱸ ᱚᱱᱟ 200 ᱵᱚᱪᱷᱚᱨ ᱢᱟᱲᱟᱝ ᱨᱮᱭᱟᱜ ᱚᱱᱟ ᱠᱚ ᱩᱭᱦᱟᱹᱨᱟ ᱡᱮ ᱥᱟᱱᱛᱟᱲ ᱵᱤᱨᱳᱫᱷ ᱨᱮ ᱯᱳᱭᱞᱳ ᱵᱟᱨ ᱢᱤᱫᱴᱟᱝ ᱡᱟᱦᱟᱸ ᱛᱤᱨᱞᱟᱹ, ᱚᱱᱟ ᱫᱚ ᱜᱚᱨᱚᱵᱽ ᱫᱚᱦᱚᱭ ᱯᱮ ᱡᱮ ᱥᱟᱱᱛᱟᱲ ᱠᱚ ᱨᱟᱥᱴᱨᱚᱯᱚᱛᱤ ᱟᱠᱟᱱᱟ᱾ ᱢᱮᱱᱠᱷᱟᱱ ᱚᱵᱷᱟᱵᱽ ᱫᱚ ᱱᱚᱣᱟ ᱜᱮ, ᱥᱚᱵᱷᱟᱵᱽ ᱫᱚ ᱟᱹᱫᱤᱵᱟᱹᱥᱤᱭᱟᱜ ᱟᱹᱰᱤ ᱵᱮᱥ, ᱥᱚᱵᱷᱟᱵᱽ ᱫᱚ ᱵᱤᱥᱥᱚ ᱨᱤᱱ ᱢᱟᱱᱣᱟ ᱠᱷᱚᱡᱟᱜ ᱥᱟᱱᱛᱟᱲ ᱞᱟᱲᱠᱟ ᱢᱟᱦᱞᱮ ᱢᱩᱸᱰᱟᱹ ᱠᱚᱣᱟᱜ ᱥᱚᱵᱷᱟᱵᱽ ᱫᱚ ᱟᱹᱰᱤ ᱵᱮᱥ᱾ ᱢᱮᱱᱠᱷᱟᱱ ᱚᱨᱛᱷᱚᱱᱳᱭᱛᱤᱠ ᱫᱨᱤᱥᱴᱤᱠᱳᱬ ᱛᱮᱫᱚ ᱚᱵᱷᱟᱵᱽ ᱫᱚ ᱟᱹᱰᱤ ᱰᱷᱮᱨ ᱜᱮᱭᱟ, ᱫᱚᱢᱮ ᱚᱵᱷᱟᱵᱽ᱾ ᱱᱚᱣᱟ ᱫᱚ ᱵᱟᱝᱜᱟᱞᱤᱭᱟᱜ ᱫᱤᱥᱚᱢ ᱠᱟᱱᱟ, ᱢᱮᱱᱠᱷᱟᱱ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟ, ᱦᱤᱦᱤᱲᱤ ᱯᱤᱯᱤᱲᱤ, ᱱᱚᱣᱟ ᱨᱮᱭᱟᱜ ᱱᱟᱜᱟᱢ ᱡᱩᱫᱤ ᱵᱚ ᱯᱟᱱᱛᱮᱭᱟ, ᱠᱷᱚᱸᱫᱽᱨᱚᱱ ᱧᱟᱢᱟᱵᱚ, ᱛᱟᱦᱞᱮ ᱵᱟᱝᱜᱟᱞ ᱠᱚ, ᱩᱲᱤᱥᱥᱟ ᱠᱚ, ᱱᱚᱣᱟ ᱡᱟᱦᱟᱸ ᱢᱮᱱᱟᱜ ᱟᱠᱟᱫ ᱵᱨᱚᱦᱢᱚᱯᱩᱛᱨᱚ ᱜᱟᱰᱟ ᱠᱚ ᱟᱨ ᱵᱟᱝᱞᱟᱫᱮᱥ ᱠᱚ, ᱱᱚᱣᱟ ᱯᱩᱨᱟᱹ ᱫᱷᱟᱹᱨᱛᱤ ᱡᱟᱠᱟᱛ ᱨᱤᱱ ᱥᱟᱱᱛᱟᱲ ᱞᱟᱲᱠᱟ ᱢᱟᱦᱞᱮ ᱢᱩᱸᱰᱟᱹ, ᱱᱩᱠᱩ ᱜᱮ ᱠᱷᱩᱵ ᱠᱷᱟᱹᱴᱤ ᱠᱟᱱᱟ ᱠᱚ, ᱥᱚᱱ ᱚᱯᱷ the soil, ᱱᱚᱣᱟ ᱫᱷᱟᱹᱨᱛᱤ ᱨᱤᱱ ᱫᱚ ᱯᱳᱭᱞᱳ ᱢᱟᱱᱣᱟ ᱠᱟᱱᱟ ᱵᱚ᱾ ᱵᱷᱟᱨᱚᱛ ᱫᱤᱥᱚᱢ ᱯᱷᱩᱨᱜᱟᱹᱞ ᱮᱱᱟ, ᱵᱷᱟᱨᱚᱛ ᱨᱮᱭᱟᱜ ᱥᱚᱝᱵᱤᱫᱷᱟᱱ ᱵᱮᱱᱟᱣ ᱮᱱᱟ, ᱡᱟᱱᱟᱢ ᱟᱲᱟᱝ ᱛᱮ ᱚᱞᱚᱜ ᱯᱟᱲᱦᱟᱜ ᱵᱮᱵᱚᱥᱛᱷᱟ ᱮᱱᱟ᱾ ᱢᱮᱱᱠᱷᱟᱱ ᱵᱟᱝᱜᱟᱞᱤ ᱠᱚᱫᱚ ᱠᱚ ᱧᱟᱢ ᱠᱮᱜᱼᱟ 1905 ᱨᱮ, ᱟᱢᱨᱟ ᱵᱟᱝᱜᱟᱞᱤ, ᱵᱟᱝᱞᱟ ᱛᱮᱠᱚ ᱨᱚᱲᱟ, ᱵᱟᱝᱞᱟ ᱛᱮᱠᱚ ᱦᱚᱲ ᱠᱟᱱᱟ᱾ ᱟᱨ 1905 ᱨᱮ ᱵᱟᱝᱜᱟᱞ ᱵᱮᱱᱟᱣ ᱮᱱᱟ᱾ ᱱᱚᱣᱟ ᱮᱞᱟᱠᱟ ᱨᱮ ᱢᱮᱫᱽᱱᱟᱯᱩᱨ, ᱵᱟᱸᱠᱩᱲᱟ, ᱵᱚᱨᱫᱷᱚᱢᱟᱱ, ᱱᱚᱣᱟ ᱮᱞᱟᱠᱟ ᱠᱚᱨᱮ ᱫᱚ ᱯᱩᱨᱟᱹ ᱥᱟᱱᱛᱟᱲ ᱟᱭᱢᱟ ᱟᱹᱫᱤᱵᱟᱹᱥᱤ ᱢᱮᱱᱟᱜ ᱟᱠᱟᱫ ᱠᱚᱣᱟ᱾ ᱢᱮᱱᱠᱷᱟᱱ 1912 ᱨᱮ ᱵᱮᱱᱟᱣ ᱮᱱᱟ ᱵᱤᱦᱟᱨ, ᱚᱸᱰᱮ ᱫᱚ ᱪᱷᱳᱴᱱᱟᱜᱽᱯᱩᱨ ᱥᱟᱱᱛᱟᱞ ᱯᱟᱨᱜᱟᱱᱟ, ᱫᱩᱢᱠᱟᱹ ᱥᱟᱱᱛᱟᱞ ᱯᱟᱨᱜᱟᱱᱟ, ᱥᱟᱱᱛᱟᱲ ᱠᱚ ᱟᱹᱫᱤᱵᱟᱹᱥᱤ ᱫᱚ ᱚᱱᱟ ᱵᱤᱦᱟᱨ ᱨᱮᱠᱚ ᱛᱟᱦᱮᱸᱭᱮᱱᱟ᱾ 1936 ᱨᱮ ᱩᱲᱤᱭᱟᱹ ᱠᱚᱠᱚ ᱧᱟᱢ ᱠᱮᱭᱟ ᱯᱚᱱᱚᱛ, ᱚᱸᱰᱮ ᱫᱚ ᱢᱮᱫᱽᱱᱟᱯᱩᱨ, ᱵᱟᱸᱠᱩᱲᱟ ᱵᱟᱝᱟ, ᱠᱮᱣᱡᱷᱚᱨ, ᱢᱚᱭᱩᱨᱵᱷᱚᱸᱡᱽ, ᱥᱚᱢᱵᱚᱞᱯᱩᱨ, ᱥᱩᱱᱫᱚᱨᱜᱚᱲ, ᱚᱸᱰᱮ ᱫᱚᱠᱚ ᱦᱟᱹᱴᱤᱧ ᱠᱮᱫ ᱠᱚᱣᱟ᱾ ᱱᱤᱛ ᱦᱚᱸ ᱚᱱᱠᱟ ᱜᱮ ᱢᱮᱱᱟᱜ ᱟᱠᱟᱫ ᱵᱚᱱᱟ᱾ ᱚᱱᱟᱛᱮ ᱤᱧᱟᱹᱜ ᱤᱭᱩᱴᱤᱭᱩᱵ ᱨᱤᱧ ᱞᱟᱹᱭᱟ, ᱴᱨᱟᱭᱤᱵᱽ ᱴᱤᱵᱷᱤ ᱨᱮ ᱤᱱᱴᱟᱨᱵᱷᱤᱭᱩ ᱨᱤᱧ ᱞᱟᱹᱭᱟ, ᱚᱱᱚᱬᱦᱤᱭᱟᱹ ᱯᱚᱛᱚᱵ ᱨᱤᱧ ᱚᱞ ᱟᱠᱟᱫ ᱡᱮ ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱪᱮᱫᱟᱜ ᱮᱢ ᱠᱚᱠᱚᱭ? ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱚᱠᱚᱭ? ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱟᱹᱭᱫᱟᱹᱨᱤᱢ ᱠᱚᱠᱚᱭ? ᱠᱚᱭᱛᱮ ᱧᱟᱢᱚᱜᱼᱟ ᱴᱟᱠᱟ ᱯᱩᱭᱥᱟᱹ, ᱠᱚᱭᱛᱮ ᱧᱟᱢᱚᱜᱼᱟ ᱪᱩᱯᱩᱫ ᱪᱟᱣᱞᱮ, ᱢᱮᱱᱠᱷᱟᱱ ᱠᱚᱭ ᱛᱮᱫᱚ ᱟᱹᱭᱫᱟᱹᱨᱤ ᱫᱚ ᱵᱟᱝ ᱧᱟᱢᱚᱜᱼᱟ᱾ নেতাজি সুভাষ চন্দ্র বোস বলেছিলেন, "তুমি আমায় রক্ত দাও, আমি তোমাকে স্বাধীনতা দিব। तुम मुझे खून दो, मैं तुम्हें आजादी दूंगा।" ରକ୍ତ ଦିଅ, ମୁଁ ସ୍ୱାଧୀନତା ଦେବି। ᱢᱟᱭᱟᱢ ᱮᱢᱚᱜ ᱢᱮ, ᱯᱷᱩᱨᱜᱟᱹᱞ ᱤᱧ ᱮᱢᱟᱢᱟ᱾ ᱢᱮᱱᱠᱷᱟᱱ ᱛᱤᱱᱟᱹᱜ ᱢᱟᱭᱟᱢ ᱠᱚ ᱠᱷᱚᱡᱚᱜ ᱠᱟᱱᱟ? ᱥᱤᱫᱩ ᱠᱟᱹᱱᱦᱩ ᱠᱚ ᱞᱟᱹᱲᱦᱟᱹᱭ ᱞᱮᱱᱟ, ᱢᱟᱭᱟᱢ ᱛᱮ ᱜᱟᱰᱟ ᱞᱤᱸᱜᱤ ᱞᱮᱱᱟ᱾ ᱥᱤᱫᱩ ᱠᱟᱹᱱᱦᱩ ᱠᱚ ᱞᱟᱹᱲᱦᱟᱹᱭ ᱞᱮᱱᱟ, ᱤᱛᱤᱦᱟᱥ ᱱᱟᱜᱟᱢ ᱨᱮ ᱚᱞ ᱟᱠᱟᱱᱟ᱾ ᱢᱮᱱᱠᱷᱟᱱ ᱛᱮᱦᱮᱧ ᱦᱚᱸ ᱟᱵᱚ ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮᱜᱮ ᱢᱮᱱᱟᱜ ᱵᱚᱱᱟ᱾ ᱫᱟᱨᱡᱤᱞᱤᱝ ᱵᱚᱱ ᱪᱟᱞᱟᱜᱼᱟ, ᱫᱟᱨᱡᱤᱞᱤᱝ ᱦᱮᱡ ᱪᱟᱞ ᱦᱚᱲ যারা নেপাল থেকে এসেছিল নেপালি, তারা দার্জিলিংকে দখল করে গোর্খাল্যান্ড বানালো। ᱢᱮᱱᱠᱷᱟᱱ ᱱᱩᱱᱟᱹᱜ ᱥᱟᱱᱛᱟᱲ ᱟᱹᱫᱤᱵᱟᱹᱥᱤ ᱛᱟᱦᱮᱸ ᱠᱟᱛᱮ ᱦᱚᱸ ᱯᱚᱥᱪᱤᱢ ᱵᱚᱝᱜᱚ ᱛᱮ ᱟᱡ ᱯᱚᱨᱡᱚᱱᱛᱚ ᱯᱷᱤফᱛᱷ ᱥᱤᱰᱩᱞ ᱦᱚᱭ ᱱᱟᱭ᱾ ᱥᱚᱵ ᱛᱷᱮᱠᱮ ᱥᱚᱨᱚᱢᱮᱨ ᱠᱚᱛᱷᱟ, ᱥᱚᱵ ᱛᱷᱮᱠᱮ ᱫᱩᱠᱷᱮᱨ ᱠᱚᱛᱷᱟ, ᱡᱚᱛᱚ ᱠᱷᱚᱡᱟᱜ ᱫᱚ ᱱᱚᱜᱼᱚ ᱱᱚᱣᱟ ᱜᱮ ᱞᱟᱡᱟᱣ ᱯᱟᱲᱟ ᱠᱟᱛᱷᱟ ᱠᱟᱱᱟ᱾ ᱱᱩᱱᱟᱹᱜ ᱢᱟᱨᱟᱝ ᱫᱟᱲᱮ ᱡᱩᱫᱤ ᱠᱳᱞᱠᱟᱛᱟ ᱨᱮᱠᱚ ᱠᱟᱞᱠᱟᱞᱟᱣ ᱠᱚᱜᱼᱟ, ᱯᱟᱴᱟᱵᱤ ᱨᱮ ᱡᱟᱦᱟᱸ ᱛᱤᱱᱟᱹᱜ ᱵᱚ ᱡᱟᱣᱨᱟ ᱟᱠᱟᱱᱟ, ᱱᱩᱱᱟᱹᱜ ᱦᱚᱲ ᱡᱩᱫᱤ ᱠᱳᱞᱠᱟᱛᱟ ᱨᱮᱵᱚᱱ ᱠᱟᱞᱠᱟᱞᱟᱣ ᱠᱚᱜᱼᱟ, ᱛᱟᱦᱞᱮ ᱨᱟᱭᱴᱟᱨᱥ ᱵᱤᱞᱰᱤᱝ ᱫᱚ ᱦᱤᱞᱟᱹᱣ ᱠᱚᱜᱼᱟ ᱟᱨ ᱯᱟᱞᱮᱱᱚᱜ ᱥᱟᱹᱨᱤ ᱫᱷᱚᱨᱚᱢ ᱫᱚ ᱤᱱᱟᱹ ᱦᱤᱞᱳᱜ ᱜᱮ ᱢᱟᱜᱚᱡ ᱵᱚ ᱧᱟᱢ ᱠᱮᱭᱟ᱾ ᱱᱩᱱᱟᱹᱜ ᱡᱟᱣᱨᱟ ᱟᱠᱟᱱ ᱦᱚᱲ ᱡᱩᱫᱤ ᱫᱤᱞᱞᱤ ᱨᱮᱵᱚᱱ ᱫᱩᱞ ᱫᱩᱞᱟᱹᱣ ᱠᱮᱭᱟ, ᱛᱟᱦᱞᱮ ᱫᱨᱚᱯᱚᱫᱤ ᱢᱩᱨᱢᱩ ᱨᱟᱥᱴᱨᱚᱯᱚᱛᱤ ᱫᱚ ᱤᱱᱟᱹ ᱦᱤᱞᱳᱜ ᱜᱮ ᱥᱟᱹᱨᱤ ᱱᱚᱣᱟ ᱡᱟᱦᱟᱸ ᱠᱟᱱᱟ ᱥᱟᱹᱨᱤ ᱫᱷᱚᱨᱚᱢ, ᱚᱱᱟ ᱠᱳᱰ ᱫᱚ ᱮᱢᱟ ᱵᱚᱱ ᱠᱚᱣᱟ᱾ ᱟᱨ ᱚᱱᱟ ᱤᱱᱰᱤᱭᱟᱱ ᱠᱟᱨᱮᱱᱥᱤ ᱨᱮᱫᱚ, ᱚᱱᱟ ᱨᱮᱫᱚ ᱚᱞ ᱪᱤᱠᱤ ᱛᱮ ᱚᱞ ᱠᱚᱜᱼᱟ᱾ ᱟᱨ ᱟᱵᱚ ᱦᱚᱸ ᱢᱟᱱᱮ ᱥᱤᱫᱩ ᱠᱟᱹᱱᱦᱩ, ᱦᱩᱞ ᱢᱟᱦᱟ, ᱵᱟᱵᱟ ᱛᱤᱞᱠᱟᱹ ᱢᱟᱹᱡᱷᱤ ᱫᱚ ᱱᱟᱜᱟᱢ ᱨᱮᱠᱚ ᱚᱞ ᱠᱮᱜᱼᱟ᱾ ᱢᱮᱱᱠᱷᱟᱱ ᱤᱧ ᱢᱮᱱ ᱮᱫᱟ, ᱨᱟᱹᱥᱠᱟᱹ ᱨᱮᱜᱮ ᱟᱹᱫᱤᱢ ᱫᱚᱵᱚᱱ ᱢᱟᱛᱟᱣ ᱟᱠᱟᱱᱟ, ᱦᱤᱥᱟᱹᱵ ᱠᱷᱚᱱᱟᱜ ᱡᱟᱹᱥᱛᱤ ᱛᱮᱵᱚ ᱥᱟᱛᱟᱣ ᱟᱠᱟᱱᱟ᱾ ᱨᱟᱹᱥᱠᱟᱹᱭᱟᱵᱚ, ᱱᱚᱣᱟ ᱫᱚ ᱡᱩᱢᱤᱫ ᱫᱟᱲᱮ ᱫᱚ ᱚᱠᱚᱭ ᱠᱚᱵᱤ, ᱚᱠᱚᱭ ᱞᱮᱠᱷᱚᱠ, ᱚᱠᱚᱭ ᱵᱤᱫᱽᱣᱟᱱ ᱵᱟᱠᱚ ᱢᱮᱱ ᱫᱟᱲᱮᱭᱟᱜᱼᱟ ᱠᱤ ᱮᱭ ᱟᱢᱟᱫᱮᱨ ᱡᱚᱢᱟᱛ, ᱮᱴᱟ ᱟᱢᱟᱫᱮᱨ ᱮᱠᱚᱛᱟ᱾ ᱱᱚᱣᱟ ᱫᱚ ᱮᱱᱮᱡ ᱥᱮᱨᱮᱧ ᱟᱠᱷᱲᱟ ᱠᱟᱱᱟ, ᱱᱚᱣᱟ ᱫᱚ ᱥᱚᱪᱮᱛᱚᱱ ᱨᱮᱭᱟᱜ ᱟᱠᱷᱲᱟ ᱠᱟᱱᱟ, ᱱᱚᱣᱟ ᱫᱚ ᱡᱟᱜᱨᱤᱛᱤ ᱨᱮᱭᱟᱜ ᱮᱠᱚᱛᱟ ᱠᱟᱱᱟ, ᱱᱚᱣᱟ ᱫᱚ ᱟᱹᱫᱤᱵᱟᱹᱥᱤᱭᱟᱜ ᱫᱷᱳᱨᱡᱚ ᱨᱮᱭᱟᱜ ᱥᱚᱠᱛᱤ ᱨᱮᱭᱟᱜ ᱯᱚᱨᱤᱪᱚᱭ ᱠᱟᱱᱟ ᱡᱮ ᱢᱤᱫᱴᱟᱝ ᱥᱤᱯᱟᱦᱤ ᱵᱤᱱᱟᱹ ᱥᱤᱯᱟᱦᱤ ᱛᱮᱜᱮ ᱱᱚᱰᱮ ᱞᱚᱠᱷᱚ ᱞᱚᱠᱷᱚ 3-4 ᱞᱟᱠᱷ ᱦᱚᱲ without military, without law and order, without কোনো পুলিশ সিস্টেম, নিজেই সেলফ সিস্টেমে এই আদিবাসীর একটা উদাহরণ। ᱵᱤᱱᱟᱹ ᱯᱩᱞᱤᱥ ᱥᱤᱥᱴᱮᱢ ᱛᱮᱜᱮ ᱱᱚᱝᱠᱟ ᱡᱤᱱᱤᱥ᱾ ᱡᱟᱦᱟᱸᱭ ᱠᱚᱯᱮ ᱪᱟᱞᱟᱣ ᱟᱠᱟᱱᱟ ᱞᱩᱜᱩᱵᱩᱨᱩ ᱜᱷᱟᱱᱴᱟ ᱵᱟᱲᱤ, ᱦᱮᱞᱳ, ᱦᱮᱞᱳ᱾ ᱵᱤᱡᱮᱯᱤ ᱥᱟᱥᱚᱱ ᱦᱚᱞᱟ ᱢᱩᱠᱷᱭᱚᱢᱚᱱᱛᱨᱤ ছিলেন ᱚᱠᱟᱨᱮ ᱞᱩᱜᱩᱵᱩᱨᱩ ᱜᱷᱟᱱᱴᱟ ᱵᱟᱲᱤ ᱛᱮ ᱵᱤᱥᱣᱚᱱᱟᱛᱷ ᱥᱚᱨᱮᱱ, ᱯᱩᱞᱤᱥᱮᱨ ᱦᱟᱛᱮ ᱥᱟᱞᱤᱱ ᱦᱮᱢᱵᱨᱚᱢ, ᱟᱫᱚ ᱵᱤᱨᱤᱫ ᱟᱠᱟᱱ, ᱠᱟᱹᱴᱤᱡ ᱜᱟᱹᱰᱤ ᱛᱩᱫᱩᱜ ᱠᱟᱱᱟ, ᱟᱹᱰᱤ ᱩᱥᱟᱹᱨᱟ ᱞᱟᱜᱟᱱ ᱦᱤᱡᱩᱜᱼᱟ, ᱪᱮᱠᱤᱝ ᱞᱟᱹᱜᱤᱫ᱾ ᱞᱩᱜᱩᱵᱩᱨᱩ ᱜᱷᱟᱱᱴᱟ ᱵᱟᱲᱤ, ᱠᱟᱹᱴᱤᱡ ᱜᱟᱹᱰᱤ ᱜᱷᱟᱱᱴᱟ ᱵᱟᱲᱤ, ᱠᱷᱮᱨᱣᱟᱞ ᱵᱚᱝᱥᱚ ᱠᱚᱣᱟᱜ ᱫᱷᱚᱨᱚᱢ ᱡᱚᱢᱩᱱᱟ ᱦᱮᱢᱵᱨᱚᱢ ᱠᱤᱨᱩᱞᱤᱭᱟᱹ᱾ ᱚᱱᱟ ᱫᱚ ᱴᱩᱨᱤᱥᱴ ᱯᱞᱮᱥ ᱫᱚ ᱵᱟᱝ ᱫᱚᱨᱠᱟᱨ ᱠᱟᱱᱟ᱾ ᱠᱤᱨᱩᱞᱤᱭᱟᱹ, ᱟᱢᱤᱡ ᱦᱚᱲᱮ ᱯᱟᱸᱡᱟᱭᱮᱫ ᱢᱮᱭᱟ᱾ ᱚᱸᱰᱮ ᱫᱚ ᱜᱚᱵᱷᱚᱨᱱᱢᱮᱱᱴ ᱟᱱᱰᱟᱨ ᱨᱮ ᱫᱚ ᱵᱟᱝ ᱦᱩᱭᱩᱜ ᱫᱚᱨᱠᱟᱨ ᱠᱟᱱᱟ᱾ ᱱᱚᱣᱟ ᱫᱩᱨᱜᱟ ᱯᱨᱚᱥᱟᱫᱽ ᱦᱮᱢᱵᱨᱚᱢ, ᱠᱟᱴᱟᱨᱤ, ᱟᱹᱛᱩ ᱟᱹᱵᱤᱱᱤᱡ ᱜᱟᱛᱮ ᱦᱚᱲᱮ ᱯᱟᱸᱡᱟᱭᱮᱫ ᱵᱤᱱᱟ, ᱟᱹᱰᱤ ᱩᱥᱟᱹᱨᱟ ᱠᱚᱢᱤᱴᱤ ᱴᱷᱮᱱ ᱵᱤᱱ ᱦᱤᱡᱩᱜᱼᱟ᱾ ᱟᱹᱛᱩ ᱢᱟᱹᱡᱷᱤ ᱢᱟᱯᱟᱡᱤ ᱡᱟᱦᱟᱸ ᱥᱮᱞᱯᱷ ᱜᱚᱵᱷᱚᱨᱱᱢᱮᱱᱴ ᱢᱮᱱᱟᱜᱼᱟ, ᱥᱮᱞᱯᱷ ᱴᱨᱟᱭᱵᱟᱞ ᱥᱮᱞᱯᱷ ᱨᱩᱞ ᱫᱩᱨᱜᱟ ᱯᱨᱚᱥᱟᱫᱽ ᱦᱮᱢᱵᱨᱚᱢ, ᱱᱚᱝᱠᱟ ᱜᱮ ᱱᱤᱛ ᱠᱟᱴᱟᱨᱤ, ᱟᱵᱚ ᱟᱹᱭᱫᱟᱹᱨᱤ ᱟᱹᱵᱤᱱᱤᱡ ᱜᱟᱛᱮ ᱯᱟᱸᱡᱟᱭᱮᱫ ᱵᱤᱱᱟ, ᱟᱹᱰᱤ ᱩᱥᱟᱹᱨᱟ ᱠᱚᱢᱤᱴᱤ ᱯᱮᱴᱮᱨ ᱵᱤᱱ ᱫᱮᱠᱷᱟᱭᱟ᱾ ᱛᱮᱦᱮᱧ ᱟᱵᱚᱨᱮᱱ ᱢᱟᱱᱚᱛᱟᱱ ᱮᱢᱯᱤ ᱥᱟᱦᱮᱵ, ᱦᱮᱢᱵᱨᱚᱢ ᱥᱟᱦᱮᱵ ᱦᱮᱡ ᱟᱠᱟᱱᱟ, ᱱᱚᱣᱟᱧ ᱱᱮᱦᱚᱨ ᱠᱚᱣᱟ ᱡᱮ ᱵᱷᱟᱨᱚᱛ ᱫᱤᱥᱚᱢ ᱨᱮ ᱨᱤᱡᱟᱨᱵᱷ ᱥᱤᱴ ᱨᱮ 47 ᱢᱮᱱᱟᱜ ᱠᱚᱣᱟ ᱮᱢᱯᱤ, ᱢᱮᱢᱵᱟᱨ ᱚᱯᱷ ᱯᱟᱨᱞᱟᱢᱮᱱᱴ 47, 47টা এমপি রয়েছে আদিবাসী, কিন্তু পার্লামেন্টে আমাদের ধরম কোড নিয়ে, আমাদের সেলফ রুল ফরেস্ট রোল নিয়ে, আমাদের পেশা কানুন নিয়ে, আমাদের সান্তাল ভাষা নিয়ে, আমাদের আরিচালি মাঝি পারগানা ব্যবস্থা নিয়ে 47 এমপি কোনোদিন এক মঞ্চে আসে না, কারণ বিভিন্ন দলের থেকে ওরা পার্টিকে মহত্ব করে, জাতিকে মহত্ব করে নাই। ᱱᱚᱣᱟ ᱜᱮ ᱢᱤᱫᱴᱟᱝ ᱫᱩᱠ ᱨᱮᱭᱟᱜ ᱠᱟᱛᱷᱟ᱾ ভারতবর্ষের বিভিন্ন অ্যাসেম্বলিতে 400 থেকে অধিক এমএলএ রয়েছে। ভাই, আমিও তো একদিন এমএলএ ছিলাম। আমার বন্ধু ছিল নরেন হাঁসদা। আমরা মিছিল করেছিলাম বৃহৎ ঝাড়খণ্ডের জন্য সেই শহীদ মিনার ময়দানে। তখন ছিল এনি হলো, তখন ছিল নরেন হাঁসদা, আমি তখন ছাত্র নেতা 1989-এ। তার পরবর্তী সময়ে আমি এমএলএ, ঘাটশিলা থেকে এমএলএ ছিলাম। লালু বলেছিল, বিহারের মুখ্যমন্ত্রী, मेरे लाश पर झारखंड बनेगा। हम बोला, तेरा कुर्सी को हम लात मारते हैं, ऐसा मुख्यमंत्री का सरकार को। तेरे लाश पे झारखंड बनेगा, तेरे कुर्सी को हम लात मारते हैं। আমি রিজাইনেশন, এমন একটা এমএলএ আপনার সামনে আমি বলি। আমি 1 বছর 5 মাস এমএলএ ছিলাম। এখনো বৃহৎ ঝাড়খণ্ড বাকি আছে। এখনো এই লালখণ্ডের এই এলাকার আন্দোলন বাকি রয়েছে। মাঝি পারগানা সিস্টেম, আমাদের সেলফ রুল বাকি আছে। আমাদের এইট শিডিউল সাঁওতালি ভাষা লাগু করা বাকি আছে। আমাদের সারি ধরম, এই ধরম কোড নেবার বাকি আছে। আবার আবার লড়বো, আবার এই ভিড়ের মধ্যে সিধু কানু পয়দা হবে। আরো সিধু কানু ᱠᱚ ᱩᱯᱮᱞᱚᱜᱼᱟ, ᱵᱟᱵᱟ ᱛᱤᱞᱠᱟᱹ ᱢᱟᱹᱡᱷᱤ ᱠᱚ ᱩᱯᱮᱞᱚᱜᱼᱟ, ᱵᱤᱨᱥᱟ ᱢᱩᱱᱰᱟ ᱠᱚ ᱩᱯᱮᱞᱚᱜᱼᱟ᱾ যতক্ষণ পর্যন্ত আমরা রক্ত দিয়ে আমরা আবার নিজের আদায়কে ওসুল করব, আবার আবার লড়তে হবে, ᱟᱨᱦᱚᱸ ᱦᱩᱞ ᱦᱩᱭᱩᱜᱼᱟ᱾ ᱱᱚᱣᱟ ᱠᱚ ᱵᱮᱥᱤ ᱜᱷᱟᱹᱲᱤᱡ ᱵᱟᱹᱧ ᱢᱮᱱᱟ, ᱟᱨᱚ ᱜᱚᱢᱠᱮ ᱢᱮᱱᱟᱜ ᱠᱚᱣᱟ᱾ ᱤᱧ ᱫᱚ ᱢᱮᱢᱮᱱ ᱞᱟᱹᱜᱤᱫ ᱫᱚ ᱵᱟᱹᱧ ᱦᱮᱡᱼᱟ, ᱤᱧ ᱫᱚᱧ ᱢᱚᱱᱮ ᱟᱠᱟᱫᱟ ᱱᱚᱣᱟ ᱢᱟᱛᱠᱚᱢ ᱨᱟᱥᱟᱧ ᱦᱟᱹᱴᱤᱧ ᱛᱟᱨᱟᱭᱟ ᱟᱯᱮ ᱴᱷᱮᱱ᱾ ᱟᱨ ᱱᱚᱜᱼᱚ ᱱᱚᱣᱟ ᱡᱟᱦᱟᱸ ᱢᱟᱱᱮ ᱱᱚᱣᱟ ᱯᱟᱴᱟᱵᱤᱸᱫᱷᱟᱹ ᱠᱷᱟᱹᱛᱤᱨ ᱛᱮ ᱚᱞ ᱟᱠᱟᱱᱟ, ᱱᱚᱣᱟ ᱧᱮᱞ ᱧᱚᱜ ᱯᱮ᱾ ᱟᱨ ᱱᱚᱣᱟ ᱡᱟᱦᱟᱸ ᱵᱮᱱᱟᱣ ᱟᱠᱟᱱᱟ, ᱱᱚᱣᱟ ᱡᱟᱦᱟᱸᱭ ᱫᱨᱚᱯᱚᱫᱤ ᱢᱩᱨᱢᱩ ᱧᱩᱛᱩᱢ ᱛᱮ, ᱱᱚᱣᱟ ᱠᱚ ᱥᱮᱫ ᱯᱮ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱟᱯᱮ ᱚᱞᱚᱜ ᱯᱟᱲᱦᱟᱜ ᱟᱵᱚ ᱪᱮᱫ ᱛᱮ? ᱡᱟᱦᱟᱸ ᱵᱚ ᱨᱚᱲ ᱮᱫᱟ, ᱚᱱᱟ ᱛᱮᱵᱚ ᱚᱞ ᱮᱫᱟ᱾ ᱱᱚᱰᱮ ᱫᱚ ᱛᱷᱚᱲᱟ ᱢᱟᱱᱚᱛ ᱢᱮᱱᱟᱜᱼᱟ, ᱢᱮᱱᱠᱷᱟᱱ ᱳᱰᱤᱥᱟ ᱨᱮᱫᱚ ᱢᱟᱱᱚᱛ ᱵᱟᱹᱱᱩᱜᱼᱟ᱾ ᱚᱞᱪᱤᱠᱤ ᱥᱟᱱᱛᱟᱲᱤ ᱟᱨ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱠᱷᱭᱚᱢᱚᱱᱛᱨᱤ, ᱥᱟᱱᱛᱟᱲ ᱢᱩᱠᱷᱭᱚᱢᱚᱱᱛᱨᱤ, ᱛᱮᱦᱮᱧ ᱟᱹᱫᱤᱵᱟᱹᱥᱤ ᱥᱟᱥᱚᱱ ᱵᱮᱵᱚᱥᱛᱷᱟ, ᱢᱮᱱᱠᱷᱟᱱ ᱱᱚᱰᱮ ᱫᱚ ᱥᱟᱱᱛᱟᱲ ᱵᱷᱟᱥᱟ ᱵᱟᱹᱱᱩᱜᱼᱟ ᱞᱟᱹᱜᱩ, ᱚᱞᱪᱤᱠᱤ ᱵᱟᱹᱱᱩᱜᱼᱟ ᱞᱟᱹᱜᱩ, ᱢᱟᱹᱡᱷᱤ ᱯᱟᱨᱜᱟᱱᱟ ᱜᱨᱟᱢ ᱥᱚᱵᱷᱟ ᱨᱮᱭᱟᱜ ᱚᱫᱷᱤᱠᱟᱨ ᱵᱟᱹᱱᱩᱜᱼᱟ ᱞᱟᱹᱜᱩ᱾ ᱚᱱᱟ ᱠᱷᱚᱱ ᱟᱹᱰᱤ ᱢᱟᱨᱟᱝ ᱫᱩᱠ ᱠᱟᱛᱷᱟ᱾ ᱱᱚᱣᱟ ᱢᱩᱪᱟᱹᱫ ᱨᱤᱧ ᱢᱮᱛᱟ ᱵᱚᱱᱟ, ᱟᱥᱟᱢ ᱨᱮᱫᱚ ᱵᱚ ᱜᱚᱡ ᱦᱚᱪᱚᱜ ᱠᱟᱱᱟ, ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ, ᱵᱟᱝᱜᱟᱞ ᱨᱮᱫᱚ ᱜᱚᱵᱚᱞ ᱨᱮ ᱢᱮᱱᱟᱜ ᱵᱚᱱᱟ, ᱩᱲᱤᱥᱥᱟ ᱨᱮᱫᱚ ᱚᱱᱟ ᱠᱷᱚᱱ ᱦᱚᱸ ᱜᱚᱵᱚᱞ ᱨᱮ ᱢᱮᱱᱟᱜ ᱵᱚᱱᱟ᱾ ᱱᱩᱠᱩ ᱛᱟᱨᱟᱝ ᱟᱹᱫᱤᱵᱟᱹᱥᱤ ᱮᱱᱮᱡ ᱡᱚᱝᱟ ᱵᱚ, ᱥᱮᱨᱮᱧ ᱡᱚᱝᱟ ᱵᱚ, ᱨᱟᱹᱥᱠᱟᱹᱭᱟ ᱵᱚ, ᱢᱮᱱᱠᱷᱟᱱ ᱱᱚᱝᱠᱟ ᱜᱮ ᱡᱩᱢᱤᱫ ᱠᱟᱛᱮ ᱟᱵᱚ ᱟᱹᱭᱫᱟᱹᱨᱤ ᱦᱟᱛᱟᱣ ᱦᱩᱭᱩᱜ ᱛᱟᱵᱚᱱᱟ᱾ ᱟᱨ ᱛᱚᱵᱮ ᱮᱱᱟᱝ ᱜᱮ ᱟᱵᱚ ᱵᱟᱝᱜᱟᱞᱤ ᱞᱮᱠᱟ ᱢᱤᱫᱴᱟᱝ ᱨᱚᱵᱤᱱᱫᱨᱚ ᱥᱚᱝᱜᱤᱛ ᱛᱮᱜᱮ, ᱨᱚᱵᱤᱱᱫᱨᱚ ᱥᱚᱝᱜᱤᱛ ᱛᱮᱜᱮ 25 কোটি বাঙালি একটা রবীন্দ্র সঙ্গীতে তারা এক পায়ে দাঁড়িয়ে আছে, এক সুরে গান গায়। ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱱᱮᱦᱚᱨ, ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱱᱮᱦᱚᱨ ᱵᱤᱱᱛᱤ ᱛᱮ ᱢᱤᱫ ᱠᱟᱴᱟ ᱛᱮ ᱛᱮᱦᱮᱧ ᱛᱤᱸᱜᱩ ᱦᱩᱭᱩᱜ ᱛᱟᱵᱚᱱᱟ᱾ ᱟᱨ ᱠᱷᱮᱨᱣᱟᱞ ᱥᱚᱨᱮᱱᱟᱜ ᱚᱱᱚᱬᱦᱮ ᱞᱮᱠᱟᱛᱮ ᱡᱮ ᱢᱤᱫ ᱫᱷᱟᱣ ᱛᱮ ᱡᱩᱢᱤᱫᱚᱜ ᱯᱮ, ᱢᱤᱫ ᱫᱷᱟᱣ ᱛᱮ ᱫᱮᱞᱟ ᱯᱮ᱾ ᱢᱩᱪᱟᱹᱫ ᱨᱮ ᱱᱚᱣᱟᱧ ᱢᱮᱱᱟ ᱡᱮ ᱦᱩᱰᱩᱨ ᱵᱤᱡᱽᱞᱤ ᱞᱮᱠᱟ ᱢᱮᱞ ᱠᱟᱜ ᱯᱮ᱾ ᱮ ᱥᱟᱱᱛᱟᱲ ᱡᱟᱹᱛᱤ, ᱠᱷᱮᱨᱣᱟᱞ ᱵᱚᱝᱥᱚ, ᱟᱹᱫᱤᱵᱟᱹᱥᱤ, ᱛᱮᱦᱮᱧ ᱦᱩᱰᱩᱨ ᱵᱤᱡᱽᱞᱤ